ᱞᱟᱦᱟ ᱧᱤᱫᱟᱹ ᱨᱮ ᱱᱚᱣᱟ ᱨᱚᱢᱟ ᱵᱚᱱ ᱞᱚᱦᱚᱫ ᱟᱠᱟᱫᱟ᱾ ᱠᱩᱠᱟᱨ ᱨᱮ ᱨᱚᱢᱟ ᱫᱚᱵᱚᱱ ᱤᱪᱟᱹᱲ ᱠᱮᱫᱟ ᱟᱨ ᱫᱟᱜ ᱵᱚᱱ ᱫᱩᱞᱟᱜ ᱠᱟᱱᱟ᱾ ᱵᱟᱨᱭᱟ ᱟᱹᱞᱩ ᱦᱚᱸᱵᱚᱱ ᱢᱮᱥᱟ ᱛᱚᱨᱟᱭᱮᱫᱟ᱾ ᱯᱮ ᱫᱷᱟᱣ ᱵᱚᱱ ᱥᱤᱴᱤ ᱦᱚᱪᱚᱭᱟ᱾ ᱠᱩᱠᱟᱨ ᱫᱚ ᱞᱟᱲᱮᱡ ᱟᱠᱟᱱ ᱛᱟᱵᱚᱱᱟ, ᱡᱷᱤᱡ ᱞᱮᱜᱮ ᱵᱚᱱ᱾ ᱞᱟᱹᱵᱤᱫ ᱟᱠᱟᱱ ᱛᱟᱵᱚᱱᱟ᱾ ᱡᱷᱟᱸᱡᱽᱨᱤ ᱵᱟᱹᱴᱤ ᱨᱮᱵᱚᱱ ᱪᱷᱟᱠᱟᱣ ᱫᱚᱦᱚ ᱠᱮᱫᱟ᱾ ᱫᱷᱤᱯᱟᱹᱣ ᱟᱠᱟᱱᱟ, ᱥᱩᱱᱩᱢ ᱵᱚᱱ ᱫᱩᱞ ᱮᱫᱟ᱾ ᱥᱩᱱᱩᱢ ᱫᱚ ᱞᱚᱞᱚᱭᱮᱱᱟ, ᱯᱷᱚᱲᱚᱱ ᱵᱚᱱ ᱮᱢ ᱠᱮᱫᱟ᱾ ᱯᱷᱚᱲᱚᱱ ᱮᱢ ᱠᱟᱛᱮ ᱱᱚᱣᱟ ᱯᱮᱸᱭᱟᱡᱽ ᱟᱨ ᱢᱟᱹᱨᱤᱪ ᱵᱚᱱ ᱜᱮᱫ ᱟᱠᱟᱫᱟ, ᱚᱱᱟ ᱵᱚᱱ ᱵᱷᱟᱡᱟ ᱞᱮᱜᱮ᱾ ᱱᱟᱥᱮᱱᱟᱜ ᱵᱚᱱ ᱜᱷᱟᱱᱴᱟᱣᱟᱜ ᱜᱮ᱾ ᱯᱮᱸᱭᱟᱡᱽ ᱫᱚ ᱵᱷᱟᱡᱟᱭᱮᱱᱟ, ᱱᱚᱣᱟ ᱜᱷᱟᱸᱜᱽᱨᱟ ᱡᱟᱝ ᱡᱟᱦᱟᱸ ᱵᱚᱱ ᱛᱤᱠᱤ ᱟᱠᱟᱫᱟ, ᱚᱱᱟ ᱵᱚᱱ ᱠᱷᱟᱸᱡᱚ ᱠᱮᱫᱟ᱾ ᱛᱤᱠᱤ ᱟᱹᱞᱩ ᱱᱚᱝᱠᱟ ᱵᱚᱱ ᱜᱮᱫ ᱟᱠᱟᱫᱟ, ᱱᱚᱣᱟ ᱦᱚᱸᱵᱚᱱ ᱠᱷᱟᱸᱡᱚ ᱠᱮᱫᱟ᱾ ᱠᱷᱟᱸᱡᱚ ᱠᱟᱛᱮ ᱱᱟᱥᱮᱱᱟᱜ ᱵᱚᱱ ᱜᱷᱟᱱᱴᱟᱣᱟᱜ ᱠᱟᱱᱟ᱾ ᱵᱩᱞᱩᱝ ᱵᱚᱱ ᱞᱟᱜᱟᱣᱟᱜ ᱠᱟᱱᱟ ᱟᱫᱟᱜ ᱞᱮᱠᱟ, ᱥᱟᱥᱟᱝ ᱵᱚᱱ ᱞᱟᱜᱟᱣᱟᱜ ᱠᱟᱱᱟ᱾ ᱵᱟᱥ, ᱥᱟᱥᱟᱝ ᱟᱨ ᱵᱩᱞᱩᱝ ᱠᱷᱟᱡ ᱜᱮ ᱡᱚᱛᱷᱮᱥᱴᱚ᱾ ᱥᱟᱥᱟᱝ ᱵᱩᱞᱩᱝ ᱞᱟᱜᱟᱣ ᱠᱟᱛᱮ ᱱᱚᱝᱠᱟ ᱵᱚᱱ ᱜᱷᱟᱱᱴᱟ ᱢᱮᱥᱟᱞ ᱮᱫᱟ ᱟᱨ ᱢᱤᱫ ᱜᱷᱟᱹᱲᱤ ᱵᱚᱱ ᱦᱚᱸᱰᱟᱜᱟ᱾ ᱨᱚᱢᱟ ᱛᱤᱠᱤ ᱫᱚ ᱦᱩᱭᱮᱱ ᱛᱟᱵᱚᱱᱟ᱾ ᱟᱬᱜᱚ ᱞᱮᱜᱮ ᱵᱚᱱ᱾ ᱨᱚᱢᱟ ᱥᱮ ᱜᱷᱟᱸᱜᱽᱨᱟ ᱛᱤᱠᱤ ᱫᱚ ᱱᱚᱣᱟ ᱵᱟᱹᱴᱤ ᱨᱮᱵᱚᱱ ᱩᱪᱟᱹᱲ ᱠᱮᱫᱟ, ᱡᱚᱢ ᱞᱟᱹᱜᱤᱫ ᱨᱮᱰᱤᱭᱮᱱ ᱛᱟᱵᱚᱱᱟ᱾